ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ, ᱟᱵᱚᱣᱟᱜ ᱡᱟᱦᱟᱸ ᱡᱚᱢᱢᱩ ᱠᱟᱥᱢᱤᱨ, ᱡᱟᱦᱟᱸ ᱯᱟᱠᱤᱥᱛᱟᱱ ᱵᱚᱰᱟᱨ, ᱤᱱᱰᱤᱭᱟ ᱯᱟᱠᱤᱥᱛᱟᱱ ᱵᱚᱰᱟᱨ, ᱚᱸᱰᱮ ᱦᱟᱸᱜ ᱟᱹᱰᱤ ᱜᱮ ᱞᱟᱲᱦᱟᱭ ᱪᱟᱞᱟᱜ ᱠᱟᱱᱟ᱾ ᱛᱚ ᱞᱟᱲᱦᱟᱭ ᱫᱚ ᱱᱤᱭᱟᱹ ᱠᱷᱟᱹᱛᱤᱨ ᱪᱟᱞᱟᱜ ᱠᱟᱱᱟ ᱦᱟᱸᱜ, ᱛᱚ ᱜᱟᱛᱮ ᱠᱚ, ᱠᱤᱪᱷᱩ ᱫᱤᱱ ᱢᱟᱲᱟᱝ ᱜᱮᱵᱚᱱ ᱵᱟᱲᱟᱭᱮᱫ ᱛᱟᱦᱮᱱᱟ, ᱡᱟᱦᱟᱸ ᱯᱟᱦᱟᱞᱜᱟᱢ ᱢᱮᱱᱛᱮ ᱢᱤᱫᱴᱟᱝ ᱡᱟᱭᱜᱟ ᱨᱮ ᱱᱟᱦᱟᱜ ᱯᱟᱠᱤᱥᱛᱟᱱ ᱨᱮᱱ ᱡᱚᱝᱜᱤ ᱡᱟᱦᱟᱸᱭ ᱟᱵᱚᱣᱟᱜ ᱤᱱᱰᱤᱭᱟ ᱵᱚᱰᱟᱨ ᱯᱟᱨᱚᱢ ᱠᱟᱛᱮ ᱱᱟᱦᱟᱜ ᱱᱤᱨᱫᱳᱥ ᱴᱩᱨᱤᱥᱴ ᱴᱨᱟᱵᱷᱮᱞᱟᱨ ᱦᱚᱲ ᱠᱚ ᱜᱚᱡ ᱞᱮᱫ ᱠᱚᱣᱟ, ᱡᱟᱦᱟᱸᱭ ᱫᱚ ᱵᱟᱪᱷᱟᱣ ᱵᱟᱪᱷᱟᱣ ᱥᱮ ᱠᱩᱞᱤ ᱠᱩᱞᱤ ᱛᱮ ᱱᱟᱦᱟᱜ ᱡᱚᱛᱚ ᱵᱟᱵᱟ ᱦᱚᱲ ᱠᱚᱫᱚ ᱜᱩᱞᱤ ᱠᱟᱛᱮ ᱠᱚ ᱜᱚᱡ ᱞᱮᱫ ᱠᱚᱣᱟ᱾ ᱛᱚ ᱚᱱᱟ ᱠᱷᱟᱹᱛᱤᱨ ᱜᱮ ᱱᱟᱦᱟᱜ ᱟᱵᱚ ᱤᱱᱰᱤᱭᱟ ᱨᱮᱱ ᱟᱨᱢᱤ ᱠᱚ ᱡᱚᱵᱟᱵ ᱠᱚ ᱮᱢᱟᱜ ᱠᱚᱣᱟ, ᱡᱟᱦᱟᱸ ᱫᱚ ᱱᱟᱦᱟᱜ ᱠᱚ ᱢᱮᱛᱟᱜ ᱠᱟᱱᱟ ᱥᱤᱱᱫᱩᱨ᱾ ᱛᱚ ᱜᱟᱛᱮ, ᱡᱟᱦᱟᱸ ᱫᱚᱠᱚ ᱢᱮᱛᱟᱜ ᱠᱟᱱᱟ ᱚᱯᱟᱨᱮᱥᱚᱱ ᱥᱤᱱᱫᱩᱨ, ᱡᱟᱦᱟᱸ ᱫᱚ ᱦᱟᱸᱜ ᱟᱵᱚ ᱤᱱᱰᱤᱭᱟ ᱨᱮᱱ ᱡᱟᱣᱟᱱ ᱠᱚ ᱡᱚᱵᱟᱵ ᱠᱚ ᱮᱢᱟᱜ ᱠᱚᱣᱟ ᱯᱟᱠᱤᱥᱛᱟᱱ ᱠᱚ, ᱚᱱᱟ ᱫᱚ ᱦᱟᱸᱜ ᱯᱟᱦᱞᱮ ᱫᱚᱠᱚ ᱧᱩᱛᱩᱢ ᱞᱮᱫ ᱛᱟᱦᱮᱱᱟ ᱚᱯᱟᱨᱮᱥᱚᱱ ᱥᱤᱱᱫᱩᱨ᱾ ᱛᱚ ᱜᱟᱛᱮ ᱠᱚ, ᱱᱩᱠᱩ ᱫᱚ ᱦᱟᱸᱜ ᱟᱵᱚᱨᱮᱱ ᱤᱱᱰᱤᱭᱟ ᱨᱮᱱ ᱡᱟᱣᱟᱱ ᱫᱚ ᱦᱟᱸᱜ ᱰᱟᱭᱨᱮᱠᱴ ᱩᱱᱠᱩ ᱦᱚᱸ ᱯᱟᱠᱤᱥᱛᱟᱱ ᱨᱮ ᱪᱟᱞᱟᱣ ᱠᱟᱛᱮ ᱡᱟᱦᱟᱸ ᱡᱚᱝᱜᱤ ᱮᱞᱟᱠᱟ, ᱚᱱᱟ ᱠᱚ ᱚᱴᱟᱝ ᱠᱟᱜ ᱛᱟᱦᱮᱱᱟ᱾ ᱛᱚ ᱚᱱᱟ ᱠᱚ ᱚᱴᱟᱝ ᱠᱟᱜ ᱠᱷᱟᱱ ᱫᱚ ᱜᱟᱛᱮ ᱠᱚ ᱦᱟᱸᱜ ᱩᱱᱠᱩ ᱯᱟᱠᱤᱥᱛᱟᱱᱤ ᱠᱚᱦᱚᱸ ᱠᱚ ᱨᱟᱜᱟᱫ ᱮᱱᱟ, ᱡᱟᱦᱟᱸᱭ ᱫᱚ ᱩᱱᱠᱩ ᱫᱚ ᱱᱟᱦᱟᱜ ᱵᱩᱞ ᱢᱟᱛᱟᱞ ᱦᱚᱲ ᱠᱚ ᱨᱟᱜᱟᱫᱚᱜ ᱞᱮᱠᱟ, ᱟᱨ ᱨᱟᱜᱟᱫ ᱠᱟᱛᱮ ᱟᱠᱚ ᱦᱚᱸ ᱚᱱᱟ ᱫᱚᱥᱟᱨ ᱦᱤᱞᱳᱜ ᱠᱷᱚᱱ ᱜᱮ ᱥᱮ ᱚᱱᱟ ᱧᱤᱫᱟᱹ ᱠᱷᱚᱱ ᱜᱮ ᱱᱟᱦᱟᱜ ᱢᱤᱥᱟᱭᱤᱞ ᱛᱮ, ᱰᱨᱳᱱ ᱛᱮ, ᱟᱨᱚ ᱵᱚᱦᱩᱛ ᱠᱤᱪᱷᱩ ᱨᱚᱠᱚᱢ ᱠᱟᱛᱮ ᱟᱵᱚᱣᱟᱜ ᱤᱱᱰᱤᱭᱟ ᱟᱠᱨᱚᱢᱚᱱ ᱠᱚ ᱞᱟᱜᱟᱣᱮᱱᱟ᱾ ᱤᱱᱰᱤᱭᱟ ᱟᱠᱨᱚᱢᱚᱱ ᱠᱚ ᱞᱟᱜᱟᱣᱮᱱ ᱠᱷᱟᱡ ᱵᱩᱞ ᱢᱟᱛᱟᱞ ᱦᱚᱲ ᱞᱮᱠᱟ ᱟᱵᱚᱣᱟᱜ ᱢᱟᱨᱟᱝ ᱢᱟᱨᱟᱝ ᱥᱚᱦᱚᱨ ᱥᱮ ᱨᱟᱡᱚᱥᱛᱷᱟᱱ, ᱟᱨᱚ ᱟᱹᱰᱤ ᱟᱹᱰᱤ ᱡᱟᱦᱟᱸ ᱟᱵᱚᱣᱟᱜ ᱞᱟᱹᱴᱩ ᱞᱟᱹᱴᱩ ᱥᱚᱦᱚᱨ, ᱡᱮ ᱥᱟᱫᱷᱟᱨᱚᱱ ᱯᱟᱵᱽᱞᱤᱠ ᱪᱮᱛᱟᱱ ᱨᱮᱦᱚᱸ ᱥᱮ ᱟᱵᱚᱣᱟᱜ ᱥᱟᱫᱷᱟᱨᱚᱱ ᱯᱟᱵᱽᱞᱤᱠ ᱡᱟᱦᱟᱸ ᱠᱚᱨᱮ ᱠᱚ ᱵᱚᱥᱚᱵᱟᱥ ᱫᱟ, ᱚᱱᱟ ᱠᱚᱨᱮ ᱦᱚᱸ ᱟᱠᱨᱚᱢᱚᱱ ᱠᱚ ᱞᱟᱜᱟᱣᱮᱱᱟ᱾ ᱢᱮᱱᱠᱷᱟᱱ ᱵᱷᱟᱨᱚᱛ ᱫᱚ ᱚᱱᱟ ᱫᱚ ᱵᱟᱝ ᱠᱚ ᱠᱷᱚᱡᱚᱜ ᱠᱟᱱᱟ᱾ ᱵᱷᱟᱨᱚᱛ ᱫᱚ ᱥᱩᱫᱷᱩ ᱩᱱᱠᱩ ᱡᱚᱝᱜᱤ ᱥᱮ ᱥᱚᱭᱛᱟᱱ ᱠᱚ, ᱩᱱᱠᱩ ᱠᱚᱜᱮ ᱠᱷᱟᱹᱞᱤ ᱠᱚ ᱜᱚᱡ ᱟᱠᱟᱫ ᱠᱚᱣᱟ ᱥᱮ ᱩᱱᱠᱩᱣᱟᱜ ᱮᱞᱟᱠᱟ ᱠᱚᱜᱮ ᱠᱚ ᱚᱴᱟᱝ ᱠᱟᱫᱟ, ᱥᱮ ᱢᱤᱥᱟᱭᱤᱞ ᱢᱟᱫᱽᱫᱷᱚᱢ ᱛᱮ ᱦᱟᱸᱜ ᱠᱚ ᱜᱚᱡ ᱟᱠᱟᱫ ᱠᱚᱣᱟ᱾ ᱛᱚ ᱜᱟᱛᱮ ᱠᱚ, ᱱᱚᱣᱟ ᱞᱟᱲᱦᱟᱭ ᱫᱚ ᱟᱨᱚ ᱥᱟᱹᱨᱫᱤ ᱠᱟᱱᱟ, ᱥᱮ ᱥᱟᱹᱨᱫᱤ ᱠᱟᱛᱮ ᱤᱱᱰᱤᱭᱟ ᱟᱨᱚ ᱡᱚᱵᱟᱵᱮ ᱮᱢᱟ ᱠᱚ ᱠᱟᱱᱟ ᱯᱟᱠᱤᱥᱛᱟᱱ ᱠᱚ᱾ ᱛᱚ ᱚᱱᱟ ᱫᱚ ᱦᱟᱸᱜ ᱟᱨᱚ ᱠᱚ ᱧᱩᱛᱩᱢ ᱠᱮᱫᱟ ᱥᱤᱱᱫᱩᱨ, ᱚᱯᱟᱨᱮᱥᱚᱱ ᱥᱤᱱᱫᱩᱨ 2.0᱾ ᱛᱚ ᱜᱟᱛᱮ ᱠᱚ, ᱛᱤᱦᱤᱧ ᱧᱤᱫᱟᱹ ᱱᱟᱦᱟᱜ ᱟᱨᱚ ᱛᱤᱱᱟᱹᱜ ᱪᱚᱝ ᱞᱟᱲᱦᱟᱭ ᱥᱮ ᱪᱮᱫ ᱞᱮᱠᱟ ᱪᱚᱝ ᱦᱩᱭᱩᱜᱼᱟ, ᱟᱵᱚᱨᱮᱱ ᱛᱤᱱᱟᱹᱜ ᱡᱟᱣᱟᱱ ᱫᱚᱠᱚ ᱥᱚᱦᱤᱫᱚᱜ ᱛᱟᱵᱚᱱᱟ, ᱚᱱᱟ ᱫᱚ ᱵᱟᱝ ᱢᱮᱱ ᱜᱟᱱᱚᱜ ᱠᱟᱱᱟ, ᱥᱮ ᱟᱸᱡᱚᱢ ᱠᱟᱛᱮ ᱦᱚᱸ ᱫᱩᱠ ᱵᱩᱡᱷᱟᱹᱜ ᱠᱟᱱᱟ, ᱟᱨ ᱵᱟᱝᱠᱷᱟᱡ ᱢᱤᱫ ᱦᱤᱥᱟᱹᱵ ᱫᱚ ᱵᱟᱝ ᱫᱩᱠ ᱨᱮᱱᱟᱜ ᱠᱟᱛᱷᱟ ᱫᱚ ᱵᱟᱝ ᱠᱟᱱᱟ᱾ ᱛᱚ ᱟᱵᱚᱣᱟᱜ ᱫᱮᱥ ᱥᱮ ᱵᱷᱟᱨᱚᱛ ᱞᱟᱹᱜᱤᱫ ᱡᱤᱣᱤ ᱠᱚ ᱮᱢᱟᱜ ᱠᱟᱱᱟ᱾ ᱛᱚ ᱜᱟᱛᱮ ᱠᱚ, ᱱᱤᱛᱚᱜ ᱞᱟᱜᱟᱛᱟᱨ ᱵᱤᱱᱟᱹ ᱡᱚᱢ ᱥᱮ ᱵᱤᱱᱟᱹ ᱧᱩ ᱛᱮ ᱞᱟᱲᱦᱟᱭ ᱪᱟᱞᱟᱜ ᱛᱮᱜᱮ ᱢᱮᱱᱟᱜᱼᱟ᱾ ᱛᱚ ᱵᱩᱡᱽ ᱫᱟᱲᱮᱭᱟᱜ ᱠᱟᱱ ᱛᱟᱵᱚᱱᱟᱯᱮ ᱟᱵᱚᱨᱮᱱ ᱡᱟᱣᱟᱱ ᱠᱚ ᱛᱤᱱᱟᱹᱜ ᱠᱚᱥᱴᱚ ᱠᱟᱛᱮ ᱟᱵᱚᱣᱟᱜ ᱵᱷᱟᱨᱚᱛ ᱨᱮᱱᱟᱜ ᱦᱟᱥᱟ ᱥᱮ ᱵᱷᱟᱨᱚᱛ ᱨᱮᱱ ᱯᱟᱵᱽᱞᱤᱠ ᱠᱚ ᱵᱟᱧᱪᱟᱣᱮᱫ ᱠᱚᱣᱟ᱾ ᱛᱚ ᱵᱩᱡᱽ ᱫᱟᱲᱮᱭᱟᱜ ᱠᱟᱱ ᱛᱟᱵᱚᱱᱟᱯᱮ᱾ ᱛᱚ ᱱᱤᱭᱟᱹ ᱠᱷᱚᱱ ᱟᱨ ᱫᱩᱠ ᱨᱮᱱᱟᱜ ᱠᱟᱛᱷᱟ ᱪᱮᱫ ᱢᱮᱱᱟᱜᱼᱟ? ᱛᱚ ᱜᱟᱛᱮ ᱠᱚ, ᱡᱚᱛᱚ ᱠᱚ ᱢᱚᱱᱮ ᱢᱚᱱᱮᱛᱮ ᱥᱚᱯᱚᱛ ᱥᱮ ᱟᱥᱤᱨᱵᱟᱫᱽ ᱮᱢᱟ ᱠᱚ ᱛᱟᱵᱚᱱ ᱯᱮ ᱟᱵᱚᱨᱮᱱ ᱡᱟᱣᱟᱱ ᱠᱚ, ᱡᱟᱦᱟᱸ ᱫᱚ ᱯᱟᱠᱤᱥᱛᱟᱱ ᱠᱚ ᱚᱴᱟᱝ ᱫᱟᱲᱮᱭᱟᱠᱚ ᱢᱟ ᱟᱨ ᱯᱩᱨᱟᱹ ᱯᱟᱠᱤᱥᱛᱟᱱ ᱠᱚ ᱛᱚᱨᱚᱡᱽ ᱢᱟ᱾ ᱯᱟᱠᱤᱥᱛᱟᱱ ᱫᱚ ᱡᱚᱛᱚ ᱜᱮ ᱠᱷᱮᱯᱟ ᱯᱟᱜᱚᱲ ᱦᱚᱲ ᱞᱮᱠᱟ ᱡᱮ ᱞᱟᱲᱦᱟᱭ ᱠᱟᱱᱟ ᱠᱚ ᱵᱤᱱᱟᱹ ᱵᱩᱡᱽ ᱥᱮ ᱵᱤᱱᱟᱹ ᱥᱩᱡᱽ ᱛᱮ, ᱡᱮ ᱥᱟᱫᱷᱟᱨᱚᱱ ᱯᱟᱵᱽᱞᱤᱠ ᱥᱮ ᱟᱢ ᱟᱫᱢᱤ ᱪᱮᱛᱟᱱ ᱨᱮᱦᱚᱸ ᱠᱚ ᱦᱟᱢᱞᱟᱭᱮᱫᱟ᱾ ᱵᱷᱟᱨᱚᱛ ᱫᱚ ᱚᱱᱟ ᱫᱚ ᱵᱟᱭ ᱠᱷᱚᱡᱚᱜ ᱠᱟᱱᱟ ᱡᱮ ᱥᱟᱫᱷᱟᱨᱚᱱ ᱯᱟᱵᱽᱞᱤᱠ ᱮ ᱜᱚᱡ ᱠᱚᱣᱟ ᱢᱮᱱᱛᱮ, ᱟᱨ ᱢᱚᱱᱮ ᱞᱮᱠᱷᱟᱱ ᱢᱤᱫ ᱜᱷᱟᱹᱲᱤᱡ ᱛᱮ ᱯᱟᱠᱤᱥᱛᱟᱱ ᱠᱚ ᱛᱚᱨᱚᱡ ᱠᱟᱜᱼᱟ᱾ ᱢᱮᱱᱠᱷᱟᱱ ᱚᱱᱟ ᱫᱚ ᱵᱷᱟᱨᱚᱛ ᱵᱟᱭ ᱠᱷᱚᱡᱚᱜ ᱠᱟᱱᱟ᱾ ᱩᱱᱠᱩ ᱫᱚ ᱵᱷᱟᱨᱚᱛ ᱨᱮᱱ ᱡᱚᱣᱟᱱ ᱠᱚᱫᱚ ᱥᱩᱫᱷᱩ ᱡᱚᱝᱜᱤ ᱠᱚ ᱥᱮ ᱩᱱᱠᱩ ᱥᱚᱭᱛᱟᱱ ᱠᱚᱠᱚ ᱜᱚᱡ ᱮᱫ ᱠᱚᱣᱟ ᱵᱟᱪᱷᱟᱣ ᱵᱟᱪᱷᱟᱣ ᱛᱮ᱾ ᱢᱮᱱᱠᱷᱟᱡ ᱜᱟᱛᱮ ᱠᱚ, ᱵᱷᱟᱨᱚᱛ ᱫᱚ ᱥᱚᱵ ᱥᱚᱢᱚᱭ ᱞᱟᱲᱦᱟᱭ ᱞᱟᱹᱜᱤᱫ ᱛᱮ ᱛᱟᱭᱟᱨ ᱢᱮᱱᱟᱭᱟ᱾ ᱡᱚᱠᱷᱚᱱ ᱯᱟᱠᱤᱥᱛᱟᱱ ᱵᱟᱭ ᱵᱩᱡᱽ ᱫᱟ ᱟᱵᱚ ᱢᱟᱨᱟᱝ ᱢᱟᱨᱟᱝ ᱥᱚᱦᱚᱨ, ᱟᱵᱚ ᱵᱷᱟᱨᱚᱛ ᱫᱤᱥᱚᱢ ᱨᱮᱱᱟᱜ ᱢᱟᱨᱟᱝ ᱢᱟᱨᱟᱝ ᱥᱚᱦᱚᱨ ᱨᱮ ᱱᱤᱥᱟᱱᱟ ᱠᱟᱛᱮ ᱢᱤᱥᱟᱭᱤᱞ ᱠᱚ ᱟᱲᱟᱜ ᱮᱫᱟ, ᱰᱨᱳᱱ ᱠᱚ ᱟᱲᱟᱜ ᱮᱫᱟ ᱚᱴᱟᱝ ᱞᱟᱹᱜᱤᱫ ᱛᱮ, ᱥᱟᱫᱷᱟᱨᱚᱱ ᱯᱟᱵᱽᱞᱤᱠ ᱯᱞᱮᱥ ᱠᱚ ᱚᱴᱟᱝ ᱞᱟᱹᱜᱤᱫ ᱛᱮ᱾ ᱢᱮᱱᱠᱷᱟᱱ ᱟᱵᱚ ᱵᱷᱟᱨᱚᱛ ᱨᱮᱱ ᱥᱚᱨᱠᱟᱨ ᱥᱮ ᱵᱷᱟᱨᱚᱛ ᱨᱮᱱ ᱡᱟᱣᱟᱱ ᱠᱚ, ᱡᱟᱦᱟᱸᱭ ᱟᱵᱚᱨᱮᱱ ᱟᱨᱢᱤ ᱠᱚ, ᱩᱱᱠᱩ ᱫᱚ ᱚᱱᱟ ᱫᱚ ᱢᱚᱱᱮ ᱵᱟᱹᱱᱩᱜ ᱛᱟᱠᱚᱣᱟ᱾ ᱢᱮᱱᱠᱷᱟᱱ ᱡᱚᱠᱷᱚᱱ ᱯᱟᱠᱤᱥᱛᱟᱱ ᱵᱟᱭ ᱵᱩᱡᱽ ᱮᱫᱟ, ᱢᱮᱱᱠᱷᱟᱱ ᱟᱵᱚᱨᱮᱱ ᱵᱷᱟᱨᱚᱛᱤᱭᱚ ᱥᱮᱱᱟ ᱦᱚᱸ ᱥᱟᱯᱲᱟᱣ ᱜᱮ ᱢᱮᱱᱟᱜ ᱠᱚᱣᱟ ᱞᱟᱲᱦᱟᱭ ᱞᱟᱹᱜᱤᱫ ᱛᱮ᱾ ᱛᱚ ᱜᱟᱛᱮ ᱠᱚ, ᱟᱵᱚᱣᱟᱜ ᱵᱷᱟᱨᱚᱛ ᱫᱤᱥᱚᱢ ᱠᱷᱚᱱ ᱯᱟᱠᱤᱥᱛᱟᱱ ᱫᱚ ᱟᱹᱰᱤ ᱜᱮ ᱦᱩᱰᱤᱧᱟ, ᱢᱚᱱᱮ ᱞᱮᱠᱷᱟᱱ ᱠᱚ ᱛᱩᱨᱟᱱᱛ ᱠᱚ ᱛᱚᱨᱚᱡᱟ᱾ ᱢᱮᱱᱠᱷᱟᱱ ᱱᱩᱠᱩ ᱵᱩᱡᱷᱟᱹᱣ ᱠᱷᱟᱹᱛᱤᱨ ᱛᱮ, ᱛᱚ ᱜᱟᱛᱮ ᱠᱚ, ᱛᱤᱦᱤᱧ ᱧᱤᱫᱟᱹ ᱫᱚ ᱱᱟᱜ ᱟᱹᱰᱤ ᱜᱮ ᱞᱟᱲᱟᱭ ᱟᱨᱚ ᱦᱩᱭᱩᱜᱼᱟ᱾ ᱛᱚ ᱵᱷᱟᱨᱚᱛ ᱟᱹᱰᱤ ᱠᱚ ᱪᱮᱥᱴᱟ ᱞᱮᱜᱼᱟ, ᱥᱚᱨᱤ, ᱯᱟᱠᱤᱥᱛᱟᱱ ᱟᱹᱰᱤ ᱠᱚ ᱪᱮᱥᱴᱟ ᱞᱮᱫᱼᱟ ᱟᱵᱚᱣᱟᱜ ᱤᱱᱰᱤᱭᱟ ᱪᱮᱛᱟᱱ ᱨᱮ ᱟᱜᱷᱟᱛ ᱞᱟᱹᱜᱤᱫ ᱛᱮ ᱥᱮ ᱫᱷᱚᱝᱥᱚ ᱞᱟᱹᱜᱤᱫ ᱛᱮ, ᱢᱮᱱᱠᱷᱟᱱ ᱟᱹᱰᱤ ᱰᱨᱳᱱ ᱟᱨ ᱟᱹᱰᱤ ᱢᱤᱥᱟᱭᱤᱞ ᱠᱚ ᱱᱚᱥᱴᱚ ᱟᱠᱟᱫ ᱛᱟᱠᱚᱣᱟ, ᱡᱟᱦᱟᱸ ᱛᱮᱫᱚ ᱵᱟᱭ ᱠᱷᱚᱛᱤ ᱫᱟᱲᱮ ᱟᱠᱟᱫ ᱛᱟᱵᱚᱱᱟ ᱟᱵᱚᱣᱟᱜ ᱤᱱᱰᱤᱭᱟ, ᱥᱮ ᱠᱷᱩᱵ ᱠᱚᱢᱮ ᱠᱷᱚᱛᱤ ᱠᱟᱫᱟ᱾ ᱢᱮᱱᱠᱷᱟᱱ ᱛᱮᱦᱮᱧ ᱧᱤᱫᱟᱹ ᱜᱟᱛᱮ ᱟᱹᱰᱤ ᱞᱟᱲᱟᱭ ᱦᱩᱭ ᱫᱟᱲᱮᱭᱟᱜᱼᱟ, ᱱᱤᱝᱠᱟᱹᱱᱟᱜ ᱜᱮ ᱠᱷᱚᱵᱚᱨ ᱧᱟᱢᱚᱜ ᱠᱟᱱᱟ᱾ ᱛᱚ ᱜᱟᱛᱮ ᱠᱚ, ᱟᱵᱚ ᱡᱟᱦᱟᱸ ᱦᱟᱥᱟ ᱨᱮ ᱥᱮ ᱡᱟᱦᱟᱸ ᱫᱤᱥᱚᱢ ᱨᱮ ᱟᱵᱚ ᱡᱚᱢ ᱫᱟᱵᱚᱱ, ᱧᱩᱭ ᱫᱟᱵᱚᱱ, ᱨᱟᱹᱥᱠᱟᱹ ᱞᱟᱸᱫᱟ ᱠᱟᱛᱮ ᱵᱚᱱ ᱛᱟᱦᱮᱱ ᱠᱟᱱᱟ, ᱟᱵᱚ ᱫᱚ ᱪᱮᱫ ᱜᱮ ᱵᱟᱵᱚᱱ ᱵᱟᱲᱟᱭ ᱫᱟᱲᱮᱭᱟᱜ ᱠᱟᱱᱟ ᱚᱱᱟ ᱞᱟᱲᱟᱭ ᱵᱟᱨᱮ ᱛᱮᱫᱚ᱾ ᱛᱚ ᱟᱵᱚ ᱫᱚ ᱪᱮᱫ ᱦᱚᱸ ᱵᱟᱵᱚᱱ ᱫᱟᱲᱮᱭᱟᱜ ᱠᱷᱟᱱ ᱫᱚ ᱥᱩᱫᱷᱩ ᱢᱚᱱᱮ ᱠᱷᱚᱱ ᱥᱮ ᱚᱱᱛᱚᱨ ᱠᱷᱚᱱ ᱟᱥᱤᱨᱵᱟᱫᱽ ᱵᱚᱱ ᱮᱢᱟ ᱠᱚᱢᱟ, ᱟᱵᱚᱨᱮᱱ ᱥᱮᱱᱟ ᱠᱚ ᱥᱮ ᱟᱵᱚᱨᱮᱱ ᱡᱟᱣᱟᱱ ᱠᱚ ᱢᱚᱡᱽ ᱛᱮ ᱠᱚ ᱛᱟᱦᱮᱱ ᱢᱟ ᱟᱨ ᱞᱟᱲᱦᱟᱭ ᱠᱟᱛᱮ ᱠᱚ ᱡᱤᱛᱟᱹᱜ ᱢᱟ, ᱟᱨ ᱱᱮᱦᱟᱛᱤ ᱠᱚ ᱡᱤᱛᱟᱹᱜ ᱜᱮᱭᱟ, ᱱᱚᱣᱟ ᱜᱮ ᱢᱚᱱᱮ ᱠᱷᱚᱱᱮ ᱢᱮᱱᱫᱟ᱾ ᱛᱚ ᱟᱯᱮ ᱦᱚᱸ ᱡᱚᱛᱚ ᱠᱚ ᱚᱱᱛᱚᱨ ᱢᱚᱱᱮ ᱠᱷᱚᱱ ᱟᱥᱤᱨᱵᱟᱫᱽ ᱮᱢᱟ ᱠᱚ ᱛᱟᱵᱚᱱ ᱯᱮ ᱟᱵᱚᱨᱮᱱ ᱡᱟᱣᱟᱱ ᱠᱚ, ᱟᱨ ᱠᱚᱢᱮᱱᱴ ᱛᱟᱵᱚᱱ ᱯᱮ ᱡᱚᱭ ᱦᱤᱱᱫ ᱡᱚᱭ ᱵᱷᱟᱨᱚᱛ ᱢᱮᱱᱛᱮ᱾ ᱛᱚ ᱡᱚᱦᱟᱨ ᱜᱮ ᱡᱚᱛᱚ ᱫᱤᱥᱚᱢ ᱦᱚᱲ ᱠᱚ, ᱟᱨ ᱡᱚᱛᱚ ᱠᱚᱜᱮ ᱟᱥᱤᱨᱵᱟᱫᱽ ᱮᱢᱟ ᱠᱚ ᱛᱟᱵᱚᱱ ᱯᱮ ᱟᱵᱚᱨᱮᱱ ᱥᱮᱱᱟ ᱠᱚ, ᱡᱟᱛᱮ ᱞᱟᱲᱦᱟᱭ ᱨᱮ ᱞᱟᱦᱟ ᱥᱮᱱ ᱜᱮᱠᱚ ᱛᱟᱲᱟᱢ ᱫᱟᱲᱮᱭᱟᱜ ᱢᱟ᱾ ᱛᱚ ᱱᱚᱣᱟ ᱠᱚ ᱢᱮᱱ ᱠᱟᱛᱮ ᱜᱮ ᱵᱷᱤᱰᱤᱭᱳ ᱫᱚᱧ ᱢᱩᱪᱟᱹᱫ ᱠᱟᱛᱟᱵᱚᱱ ᱠᱟᱱᱟ᱾ ᱡᱚᱛᱚ ᱠᱚᱜᱮ ᱡᱚᱦᱟᱨ ᱜᱮ᱾